ᱯᱩᱭᱞᱩ ᱨᱮ ᱥᱟᱱᱟᱢ ᱠᱚ ᱡᱚᱦᱟᱨ᱾ ᱥᱮᱛᱟᱜ ᱯᱟᱭᱟᱨ ᱨᱮ ᱟᱹᱰᱤ ᱤᱱᱴᱟᱨᱮᱥᱴᱤᱝ ᱵᱷᱤᱰᱤᱭᱳ ᱟᱹᱜᱩ ᱠᱟᱛᱮ ᱤᱧ ᱥᱮᱴᱮᱨ ᱟᱠᱟᱱᱟ᱾ ᱟᱨ ᱚᱱᱟ ᱤᱱᱴᱟᱨᱮᱥᱴᱤᱝ ᱵᱷᱤᱰᱤᱭᱳ ᱫᱚ ᱦᱩᱭᱩᱜ ᱠᱟᱱᱟ, ᱟᱵᱚ ᱢᱟ ᱵᱚᱞ ᱢᱟ ᱟᱹᱛᱩ ᱴᱚᱞᱟ ᱨᱮᱠᱚ ᱠᱷᱮᱞᱮᱫ ᱜᱮᱭᱟ, ᱟᱨ ᱵᱟᱝ ᱫᱷᱩᱞᱟᱹᱴ ᱠᱚ ᱦᱩᱭᱩᱜ ᱠᱟᱱ ᱜᱮᱭᱟ, ᱯᱷᱩᱴᱵᱚᱞ ᱮᱱᱮᱡ ᱠᱚᱢᱯᱤᱴᱤᱥᱚᱱ ᱦᱩᱭᱩᱜ ᱠᱟᱱᱟ, ᱜᱚᱴᱟ ᱜᱮ ᱯᱟᱞᱮ ᱵᱚᱱ ᱪᱟᱞᱟᱜ ᱠᱟᱱᱟ, ᱧᱮᱞᱮᱫ ᱟᱵᱚᱱ 2 ᱞᱟᱠᱷ, 3 ᱞᱟᱠᱷ ᱚᱱᱠᱟ ᱥᱤᱨᱯᱷᱟᱹ ᱠᱚᱦᱚᱸ ᱠᱚ ᱫᱚᱦᱚᱭᱮᱫᱼᱟ᱾ 30,000 ᱴᱷᱮᱡ ᱠᱷᱚᱡ ᱮᱛᱚᱦᱚᱵ ᱠᱟᱛᱮᱫ ᱟᱹᱰᱤ ᱰᱷᱮᱨ ᱰᱷᱮᱨ ᱥᱤᱨᱯᱷᱟᱹ ᱠᱚᱠᱚ ᱫᱚᱦᱚᱭᱮᱫᱼᱟ᱾ ᱟᱨᱦᱚᱸ ᱟᱹᱰᱤᱜᱟᱱ ᱡᱟᱭᱜᱟ ᱨᱮᱢᱟ ᱵᱷᱮᱰᱟ ᱠᱚᱠᱚ ᱫᱚᱦᱚᱭᱮᱫ ᱠᱚᱣᱟ᱾ ᱛᱚ ᱱᱚᱜᱼᱚ ᱱᱚᱝᱠᱟ ᱠᱷᱮᱞ ᱪᱟᱞᱟᱜ ᱠᱟᱱ ᱜᱮᱭᱟ ᱜᱚᱴᱟ ᱨᱮᱜᱮ ᱦᱟᱸᱜ, ᱜᱚᱴᱟ ᱟᱹᱛᱩ ᱴᱚᱞᱟ ᱨᱮᱜᱮ, ᱵᱮᱝᱜᱚᱞ ᱦᱩᱭᱮᱱ, ᱩᱲᱤᱥᱥᱟ ᱦᱩᱭᱮᱱ, ᱡᱷᱟᱲᱠᱷᱚᱸᱰ ᱦᱩᱭᱮᱱ, ᱜᱚᱴᱟ ᱫᱷᱟᱨᱟ ᱜᱮ᱾ ᱢᱮᱱᱠᱷᱟᱱ ᱟᱵᱚ ᱛᱤᱥᱚᱜ ᱦᱟᱹᱛᱤ ᱥᱟᱞᱟᱜ ᱯᱷᱩᱴᱵᱚᱞ ᱮᱱᱮᱡ ᱛᱤᱥᱚᱜ ᱵᱚᱱ ᱦᱮᱯᱨᱟᱣ ᱟᱠᱟᱱᱟ? ᱦᱟᱹᱛᱤ ᱥᱟᱞᱟᱜ ᱯᱷᱩᱴᱵᱚᱞ ᱵᱚᱱ ᱮᱱᱮᱡ ᱠᱟᱜᱼᱟ? ᱚᱱᱟ ᱫᱚ ᱯᱟᱞᱮ ᱵᱟᱝ ᱵᱚᱱ ᱮᱱᱮᱡ ᱠᱟᱜᱼᱟ᱾ ᱦᱚᱸ, ᱦᱟᱹᱛᱤ ᱥᱟᱞᱟᱜ ᱯᱷᱩᱴᱵᱚᱞ ᱮᱱᱮᱡ ᱫᱚᱵᱚᱱ ᱧᱮᱞ ᱠᱟᱜᱼᱟ᱾ ᱚᱠᱟᱨᱮ? ᱥᱚᱨᱠᱮᱥ ᱨᱮᱵᱚᱱ ᱧᱮᱞ ᱠᱟᱜᱼᱟ᱾ ᱥᱚᱨᱠᱮᱥ ᱨᱮᱱ ᱦᱟᱹᱛᱤ ᱫᱚ ᱩᱱᱠᱩ ᱫᱚᱠᱚ ᱪᱤᱨᱦᱟᱹᱯ ᱠᱚᱜᱼᱟ ᱥᱮᱠᱚ ᱨᱚᱯᱚᱲ ᱠᱚᱜᱼᱟ ᱟᱠᱚ ᱟᱠᱚ ᱵᱷᱤᱛᱤᱨ ᱨᱮ, ᱚᱱᱟ ᱫᱚ ᱦᱟᱸᱜ ᱵᱷᱮᱜᱟᱨ ᱠᱟᱛᱷᱟ ᱠᱟᱱᱟ᱾ ᱢᱮᱱᱠᱷᱟᱱ ᱡᱮ ᱵᱤᱨ ᱦᱟᱹᱛᱤ ᱢᱤᱫᱴᱟᱝ ᱦᱮᱡ ᱠᱟᱛᱮᱫ ᱟᱹᱛᱩ ᱴᱚᱞᱟ ᱨᱮᱱ ᱠᱚᱲᱟ ᱥᱟᱞᱟᱜ ᱡᱮ ᱯᱷᱩᱴᱵᱚᱞᱮ ᱮᱱᱮᱡ ᱟᱭ, ᱱᱚᱣᱟ ᱫᱚ ᱟᱹᱰᱤ ᱦᱟᱦᱟᱲᱟ ᱠᱟᱛᱷᱟ ᱥᱟᱹᱨᱤᱜᱮ᱾ ᱢᱟᱱᱮ ᱧᱮᱞ ᱛᱮᱫᱚ ᱟᱹᱰᱤ ᱢᱚᱡᱽ ᱧᱮᱞᱚᱜ ᱠᱟᱱᱟ, ᱢᱮᱱᱠᱷᱟᱱ ᱩᱭᱦᱟᱹᱨ ᱟᱹᱪᱩᱨ ᱞᱮᱠᱷᱟᱱ ᱫᱚ ᱟᱹᱰᱤ ᱦᱟᱦᱟᱲᱟ ᱜᱮᱭᱟ᱾ ᱟᱹᱰᱤ ᱦᱟᱦᱟᱲᱟ ᱞᱮᱠᱟᱱ ᱜᱷᱚᱴᱚᱱᱟ ᱜᱷᱚᱴᱟᱣ ᱟᱠᱟᱱᱟ ᱟᱞᱮ ᱮᱨᱤᱭᱟ ᱨᱮ, ᱢᱮᱱᱫᱚ ᱟᱞᱮ ᱱᱚᱣᱟ ᱨᱟᱥᱜᱳᱵᱤᱱᱫᱯᱩᱨ ᱵᱞᱚᱠ ᱨᱮ᱾ ᱛᱚ ᱢᱩᱦᱩᱞᱤ ᱟᱹᱛᱩ ᱯᱟᱠᱷᱟᱯᱟᱠᱷᱤ ᱨᱮ ᱢᱤᱫᱴᱟᱝ ᱜᱷᱚᱴᱚᱱᱟ ᱜᱷᱚᱴᱟᱣ ᱟᱠᱟᱱᱟ᱾ ᱚᱱᱟ ᱯᱷᱩᱴᱮᱡᱽ ᱧᱮᱞ ᱞᱮᱠᱷᱟᱱ ᱱᱤᱦᱟᱹᱛᱤ ᱱᱟᱥᱮᱱᱟᱜ ᱫᱚᱯᱮ ᱩᱭᱦᱟᱹᱨ ᱟᱹᱪᱩᱨ ᱜᱮᱭᱟ ᱦᱟᱸᱜ᱾ ᱦᱟᱹᱛᱤ, ᱡᱟᱦᱟᱸᱭ ᱫᱚ ᱵᱤᱨ ᱨᱮ ᱛᱟᱦᱮᱱ ᱡᱚᱱᱛᱩ, ᱡᱟᱦᱟᱸᱭ ᱫᱚ ᱦᱚᱲ ᱠᱚ ᱧᱮᱞ ᱞᱮᱠᱷᱟᱱᱮ ᱠᱩᱫᱟᱹᱣ ᱠᱚᱣᱟᱭ ᱜᱚᱜᱚᱡ ᱵᱟᱠᱷᱨᱟ, ᱛᱚ ᱚᱱᱠᱟᱱ ᱡᱚᱱᱛᱩ, ᱚᱱᱠᱟᱱ ᱦᱤᱝᱥᱨᱚ ᱡᱚᱱᱛᱩ, ᱡᱟᱦᱟᱸᱭ ᱫᱚ ᱟᱹᱰᱤ ᱵᱚᱛᱚᱨᱟᱱ ᱡᱤᱵᱽ ᱠᱟᱱᱟᱭ, ᱩᱱᱤ ᱫᱚ ᱟᱹᱰᱤ ᱵᱚᱛᱚᱨᱟᱱ ᱡᱚᱱᱛᱩ ᱠᱟᱱᱟᱭ᱾ ᱩᱱᱤ ᱡᱟᱱᱣᱟᱨ ᱦᱮᱡ ᱠᱟᱛᱮ ᱡᱚᱠᱷᱚᱱ ᱟᱢ ᱟᱫᱢᱤ ᱟᱨ ᱵᱟᱝ ᱟᱹᱛᱩ ᱴᱚᱞᱟ ᱨᱮᱱ ᱠᱚᱲᱟ ᱠᱚ ᱥᱟᱞᱟᱜ ᱯᱷᱩᱴᱵᱚᱞᱮ ᱮᱱᱮᱡ ᱠᱟᱱᱟᱭ, ᱱᱚᱣᱟ ᱥᱤᱱ ᱧᱮᱞ ᱞᱮᱠᱷᱟᱱ ᱵᱟ ᱵᱟ ᱵᱟ, ᱠᱷᱟᱹᱞᱤ ᱛᱷᱟᱭᱚ ᱥᱟᱱᱟ᱾ ᱪᱮᱫ ᱥᱩᱴ, ᱚᱱᱮ ᱡᱮ ᱥᱩᱴ ᱠᱮᱜᱼᱟᱭ ᱡᱟᱦᱟᱸ ᱞᱮᱠᱟ ᱥᱮ, ᱤᱧ ᱢᱟ ᱠᱚᱭᱚᱜ ᱨᱮᱜᱮᱧ ᱛᱟᱦᱮᱸᱭᱮᱱᱟ᱾ ᱥᱞᱳ ᱠᱟᱛᱮ ᱤᱧ ᱧᱮᱞ ᱠᱮᱜᱼᱟ, ᱥᱟᱹᱨᱤ ᱜᱮ ᱥᱩᱴ ᱮᱜᱼᱟᱭ, ᱥᱟᱹᱨᱤ ᱩᱛᱟᱹᱨ ᱜᱮ ᱥᱩᱴ ᱠᱮᱜᱼᱟᱭ᱾ ᱪᱤᱠᱟᱹᱛᱮ ᱚᱱᱟ ᱴᱮᱠᱱᱤᱠ ᱮ ᱧᱟᱢ ᱠᱮᱜᱼᱟ ᱚᱱᱟ ᱥᱩᱴ? ᱥᱮ ᱵᱷᱩᱞ ᱛᱮ ᱚᱱᱟ ᱫᱚᱭ ᱛᱷᱟᱹᱭᱟᱹ ᱵᱟᱡᱟᱣ ᱠᱮᱜᱼᱟᱭ, ᱥᱮ ᱵᱟᱰᱟᱭ ᱟᱛᱮ ᱮ ᱥᱩᱴ ᱠᱟᱜᱼᱟᱭ, ᱡᱟᱦᱟᱸ ᱠᱟᱱ ᱜᱮ, ᱢᱮᱱᱠᱷᱟᱱ ᱵᱚᱞ ᱡᱩᱫᱤ ᱪᱮᱛᱟᱱ ᱛᱮ ᱪᱟᱞᱟᱣ ᱟᱠᱟᱱᱟ, ᱚᱱᱟ ᱢᱟ ᱦᱟᱸᱜ ᱠᱨᱮᱰᱤᱴ ᱢᱟ ᱩᱱᱤ ᱴᱷᱮᱱ ᱜᱮ ᱥᱮᱱᱚᱜᱼᱟ᱾ ᱛᱚ ᱡᱟᱦᱟᱸ ᱞᱮᱠᱟ ᱟᱵᱚ ᱡᱩᱫᱤ ᱜᱳᱞ ᱯᱳᱥᱴ ᱥᱮᱴᱮᱨ ᱠᱟᱛᱮ ᱢᱤᱫ ᱦᱚᱲᱮ ᱜᱳᱞ ᱮᱜᱼᱟᱭ, ᱚᱱᱟ ᱫᱚ ᱯᱟᱹᱪᱷᱞᱟᱹ ᱛᱮ ᱛᱷᱤᱭᱟᱹ ᱠᱮᱫ, ᱥᱟᱢᱟᱝ ᱛᱮ ᱛᱷᱤᱭᱟᱹ ᱠᱮᱫ, ᱟᱨ ᱵᱟᱝ ᱵᱷᱤᱸᱫᱟᱹᱲ ᱛᱩᱞᱩᱡ ᱮ ᱵᱟᱡᱟᱣ ᱠᱟᱛᱮ ᱮ ᱜᱳᱞ ᱠᱮᱫ, ᱢᱮᱱᱠᱷᱟᱱ ᱜᱳᱞ ᱯᱳᱥᱴ ᱨᱮ ᱜᱳᱞ ᱯᱚᱨᱮ ᱫᱚ ᱚᱱᱟ ᱠᱨᱮᱰᱤᱴ ᱫᱚ ᱩᱱᱤ ᱴᱷᱮᱱ ᱜᱮ ᱥᱮᱱᱚᱜᱼᱟ, ᱡᱟᱦᱟᱸᱭᱟᱜ ᱦᱚᱲᱢᱚ ᱨᱮ ᱴᱚᱪ ᱠᱟᱛᱮ ᱚᱱᱟ ᱵᱚᱞ ᱫᱚ ᱜᱳᱞ ᱯᱳᱥᱴ ᱨᱮ ᱵᱚᱞᱚ ᱟᱠᱟᱱᱟ᱾ ᱛᱚ ᱛᱚ ᱟᱹᱰᱤ ᱨᱚᱠᱚᱢ ᱠᱟᱛᱷᱟ ᱦᱟᱸᱜ ᱵᱚᱱ ᱨᱚᱯᱚᱲᱟ ᱱᱚᱣᱟ ᱵᱷᱤᱰᱤᱭᱳ ᱨᱮ, ᱪᱮᱫᱟᱜ ᱥᱮ ᱪᱮᱫ ᱠᱷᱟᱹᱛᱤᱨ ᱱᱚᱝᱠᱟ ᱜᱷᱚᱴᱚᱱᱟ ᱠᱚ ᱜᱷᱚᱴᱟᱜ ᱠᱟᱱᱟ, ᱛᱟᱞᱟ ᱛᱟᱞᱟ ᱨᱮ ᱪᱮᱫ ᱠᱷᱟᱹᱛᱤᱨ ᱟᱹᱛᱩ ᱴᱚᱞᱟ ᱛᱮ ᱦᱟᱹᱛᱤ ᱠᱚᱠᱚ ᱦᱤᱡᱩᱜ ᱠᱟᱱᱟ, ᱪᱮᱫᱟᱜ ᱱᱚᱣᱟ ᱤᱫᱤ ᱠᱟᱛᱮᱫ ᱯᱨᱚᱥᱟᱥᱚᱱᱤᱠᱟᱜ ᱢᱮᱫ ᱵᱟᱝ ᱥᱮᱱᱚᱜ ᱠᱟᱱᱟ, ᱪᱮᱫᱟᱜ ᱵᱟᱠᱚ ᱟᱠᱚᱴᱮᱫ ᱠᱚᱣᱟ? ᱡᱩᱫᱤ ᱚᱱᱟ ᱠᱮᱥ ᱨᱮ ᱚᱱᱮ ᱡᱮ ᱡᱟᱦᱟᱸᱭ ᱵᱚᱞᱮ ᱠᱷᱮᱞ ᱠᱮᱜᱼᱟᱭ, ᱡᱟᱦᱟᱸᱭ ᱦᱟᱹᱛᱤ, ᱩᱱᱤ ᱡᱩᱫᱤ ᱦᱤᱝᱥᱨᱚ ᱠᱟᱹᱴᱤᱡ ᱮ ᱛᱟᱦᱮᱸ ᱠᱚᱜᱼᱟᱭ, ᱨᱟᱹᱜᱤ ᱧᱚᱜᱤᱡ ᱮ ᱛᱟᱦᱮᱸ ᱠᱚᱜᱼᱟᱭ, ᱛᱚᱵᱮ ᱪᱮᱫ ᱜᱷᱚᱴᱚᱱᱟ ᱜᱷᱚᱴᱟᱣ ᱠᱚᱜᱼᱟ? ᱛᱚ ᱱᱚᱜᱼᱚ ᱱᱚᱝᱠᱟᱱᱟᱜ ᱠᱟᱛᱷᱟ ᱥᱟᱱᱟᱢ ᱞᱮᱠᱟᱱᱟᱜ ᱵᱚᱱ ᱨᱚᱯᱚᱲᱟ᱾ ᱢᱮᱱᱠᱷᱟᱱ ᱤᱱᱟᱹ ᱢᱟᱲᱟᱝ ᱨᱮ ᱢᱟᱲᱟᱝ ᱚᱱᱟ ᱵᱚᱞ ᱛᱷᱤᱭᱟᱹ ᱥᱤᱱ ᱵᱚᱱ ᱧᱮᱞ ᱞᱮᱜᱮ, ᱢᱚᱱᱮ ᱯᱩᱨᱟᱹ ᱫᱤᱞ ᱠᱷᱩᱥ ᱩᱛᱟᱹᱨᱚᱜᱼᱟ᱾ ᱴᱷᱤᱠ ᱜᱮᱭᱟ, ᱛᱚᱵᱮ ᱱᱟᱥᱮᱱᱟᱜ ᱚᱱᱟ ᱪᱮᱛᱟᱱ ᱨᱮ ᱱᱚᱡᱚᱨ ᱵᱚᱱ ᱯᱚᱠᱟᱣ ᱞᱮᱜᱮ᱾ ᱧᱮᱞᱮ ᱯᱮ, ᱧᱮᱞᱮ ᱯᱮ, ᱱᱤᱛᱚᱜ ᱦᱟᱹᱛᱤ ᱱᱤᱛᱚᱜ ᱵᱚᱞᱮ ᱟᱠᱚᱴ ᱠᱟᱜᱼᱟᱭ, ᱵᱚᱞᱮ ᱟᱠᱚᱴ ᱠᱟᱜᱼᱟᱭ, ᱢᱟᱲᱟᱝ ᱥᱮᱱ ᱤᱫᱤ ᱵᱟᱠᱷᱨᱟ ᱪᱮᱥᱴᱟᱭᱮᱫᱼᱟᱭ᱾ ᱱᱤᱛᱚᱜ ᱦᱟᱸᱜ ᱠᱳᱥᱤᱥ ᱡᱟᱹᱨᱤ ᱫᱚᱦᱚ ᱠᱟᱜᱼᱟᱭ, ᱢᱟᱲᱟᱝ ᱥᱮᱱ ᱤᱫᱤᱭᱮᱫᱼᱟᱭ, ᱤᱫᱤ ᱤᱫᱤ ᱛᱮ, ᱤᱫᱤ ᱤᱫᱤ ᱛᱮ ᱥᱮᱱ ᱠᱮᱜᱼᱟᱭ, ᱥᱮᱱ ᱠᱮᱜᱼᱟᱭ᱾ ᱱᱤᱛᱚᱜ ᱧᱮᱞᱮ ᱯᱮ, ᱧᱮᱞᱮ ᱯᱮ, ᱛᱷᱟᱹᱭᱟᱹ ᱞᱮᱜᱼᱟᱭ, ᱱᱚᱝᱠᱟᱭ ᱛᱷᱟᱹᱭᱟᱹ ᱞᱮᱜᱼᱟᱭ, ᱵᱚᱞ ᱢᱟ ᱠᱷᱟᱹᱞᱤ ᱥᱩᱱᱭᱚ ᱨᱮ ᱟᱨ ᱵᱟᱝ ᱪᱮᱛᱟᱱ ᱪᱮᱛᱟᱱ ᱛᱮ ᱦᱚᱭ ᱵᱟᱹᱨᱰᱩ ᱞᱮᱠᱟ ᱚᱴᱟᱝ ᱮᱱᱟ, ᱜᱷᱟᱭ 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 ᱚᱴᱟᱝ ᱯᱚᱨᱮ ᱞᱟᱛᱟᱨ ᱨᱮ ᱧᱩᱨ ᱟᱠᱟᱱᱟ᱾ ᱟᱨ ᱠᱟᱹᱴᱤᱡ ᱛᱟᱞᱟᱝ ᱠᱷᱟᱱ ᱜᱮ ᱜᱳᱞᱠᱤ ᱯᱳᱥᱴ ᱨᱮ ᱜᱳᱞ ᱩᱛᱟᱹᱨ ᱠᱚᱜᱼᱟ ᱦᱩᱱᱟᱹᱝ᱾ ᱱᱟᱥᱮᱱᱟᱜ ᱠᱟᱹᱴᱤᱡ ᱵᱟᱹᱠᱤ ᱛᱟᱦᱮᱸᱭᱮᱱᱟ᱾ ᱱᱚᱜᱼᱚ ᱱᱚᱣᱟ ᱥᱚᱴ ᱧᱮᱞᱛᱮ ᱚᱱᱟ ᱮᱨᱤᱭᱟ ᱨᱮᱱ ᱥᱚᱨᱯᱚᱧᱪ ᱠᱚ ᱟᱨ ᱵᱟᱝ ᱣᱟᱨᱰ ᱢᱮᱢᱵᱟᱨ ᱠᱚ ᱨᱟᱹᱥᱠᱟᱹ ᱵᱟᱲᱟ ᱠᱟᱛᱮᱫ ᱱᱩᱭ ᱦᱟᱹᱛᱤ ᱫᱚ ᱥᱤᱨᱯᱟᱹ ᱞᱮᱠᱟᱛᱮ ᱠᱚ ᱮᱢᱟ ᱫᱮᱭᱟ ᱢᱤᱫ ᱵᱚᱥᱛᱟ ᱦᱩᱲᱩ, ᱚᱱᱟ ᱥᱟᱞᱟᱜ ᱛᱮ ᱢᱤᱫ ᱵᱩᱨᱟᱹ ᱪᱟᱣᱞᱮ᱾ ᱟᱹᱰᱤ ᱟᱹᱰᱤ ᱥᱟᱨᱦᱟᱣ᱾ ᱟᱨ ᱢᱩᱪᱟᱹᱫ ᱵᱮᱲᱟ ᱨᱮ ᱱᱚᱣᱟ ᱠᱟᱛᱷᱟᱭ ᱞᱟᱹᱭ ᱥᱚᱫᱚᱨ ᱦᱚᱴᱚ ᱠᱮᱜᱼᱟᱭ ᱱᱩᱭ ᱦᱟᱹᱛᱤ ᱫᱚ, ᱟᱜᱟᱢ ᱫᱤᱱ ᱨᱮ ᱟᱡ ᱨᱮᱱ ᱡᱟᱦᱟᱸ ᱛᱤᱱᱟᱹᱜ ᱜᱮ ᱴᱤᱢ ᱢᱮᱱᱟᱜ ᱠᱚᱣᱟ, ᱡᱷᱚᱛᱚ ᱦᱚᱲ ᱴᱨᱮᱱᱤᱝ ᱮ ᱮᱢᱟ ᱠᱚᱣᱟᱭ ᱟᱨ ᱟᱹᱛᱩ ᱴᱚᱞᱟ ᱨᱮᱱ ᱠᱚᱲᱟ ᱥᱟᱞᱟᱜ ᱢᱤᱫᱴᱟᱝ ᱠᱷᱩᱵ ᱢᱟᱨᱟᱝ ᱢᱮᱪ ᱮ ᱠᱚᱨᱟᱣᱟᱭ ᱢᱮᱱᱛᱮ ᱮ ᱯᱷᱟᱭᱱᱟᱞ ᱦᱚᱴᱚ ᱠᱟᱛᱮ ᱮ ᱥᱮᱱ ᱟᱠᱟᱱᱟᱭ ᱵᱤᱨ ᱵᱷᱤᱛᱤᱨ ᱛᱮ᱾ ᱛᱚ ᱜᱟᱛᱮ ᱠᱚ, ᱧᱮᱞ ᱠᱮᱫ ᱛᱟᱵᱚᱱᱟᱯᱮ, ᱜᱷᱚᱴᱚᱱᱟ ᱫᱚ ᱱᱚᱜᱼᱚᱭ ᱱᱚᱣᱟ ᱠᱟᱱᱟ᱾ ᱱᱚᱝᱠᱟ ᱡᱩᱫᱤ ᱞᱟᱭᱤᱴᱞᱤ ᱵᱚᱱ ᱤᱫᱤᱭᱟ, ᱛᱚᱵᱮ ᱫᱚ ᱟᱹᱰᱤ ᱢᱚᱡᱽ ᱵᱩᱡᱷᱟᱹᱜ ᱠᱟᱱᱟ, ᱟᱹᱰᱤ ᱤᱱᱴᱟᱨᱮᱥᱴᱤᱝ ᱱᱚᱣᱟ ᱵᱷᱤᱰᱤᱭᱳ ᱧᱮᱞ ᱵᱩᱡᱷᱟᱹᱜ ᱠᱟᱱᱟ᱾ ᱦᱟᱹᱛᱤ ᱵᱚᱞᱮ ᱥᱟᱵ ᱮᱜᱼᱟᱭ, ᱤᱱᱟᱹ ᱯᱚᱨᱮ ᱚᱱᱛᱮ ᱜᱩᱰᱨᱟᱹᱣ ᱜᱩᱰᱨᱟᱹᱣ ᱛᱮ ᱢᱟᱲᱟᱝ ᱥᱮᱱᱮ ᱤᱫᱤᱭᱮᱜᱼᱟᱭ, ᱤᱱᱟᱹ ᱯᱚᱨᱮ ᱥᱩᱴ ᱮᱜᱼᱟᱭ, ᱪᱮᱛᱟᱱ ᱥᱮᱱ ᱚᱴᱟᱝᱚᱜ ᱠᱟᱱᱟ, ᱢᱟᱱᱮ ᱡᱮᱢᱚᱱ ᱥᱟᱹᱨᱤᱜᱮ ᱠᱷᱮᱞ ᱢᱚᱭᱫᱟᱱ ᱨᱮ ᱟᱬᱜᱚ ᱟᱠᱟᱱᱟᱭ, ᱢᱟᱲᱟᱝ ᱥᱮᱫ ᱨᱮ ᱜᱳᱞᱠᱤᱯᱟᱨ ᱮ ᱛᱤᱸᱜᱩ ᱟᱠᱟᱱᱟᱭ, ᱯᱩᱨᱟᱹ ᱜᱳᱞ ᱯᱳᱥᱴ ᱨᱮ ᱛᱷᱟᱹᱭᱟᱹ ᱠᱟᱜᱼᱟᱭ᱾ ᱱᱚᱜᱼᱚᱭ ᱱᱚᱝᱠᱟ ᱵᱩᱡᱷᱟᱹᱜ ᱠᱟᱱᱟ, ᱟᱹᱰᱤ ᱢᱚᱡᱽ, ᱟᱹᱰᱤ ᱤᱱᱴᱟᱨᱮᱥᱴᱤᱝ ᱵᱷᱤᱰᱤᱭᱳ ᱵᱩᱡᱷᱟᱹᱜ ᱠᱟᱱᱟ᱾ ᱡᱩᱫᱤ ᱠᱟᱛᱷᱟ ᱠᱟᱹᱴᱤᱡ ᱵᱚᱫᱚᱞ ᱠᱚᱜᱼᱟ, ᱩᱞᱴᱟᱹᱣ ᱧᱚᱜ ᱠᱚᱜᱼᱟ, ᱦᱟᱹᱛᱤ ᱫᱚ ᱨᱟᱹᱜᱤ ᱮ ᱯᱟᱲᱟᱣ ᱠᱚᱜᱼᱟᱭ, ᱟᱨ ᱡᱮ ᱩᱱᱤ ᱥᱩᱨ ᱠᱚᱨᱮ ᱡᱟᱦᱟᱸᱭ ᱠᱚᱲᱟ ᱠᱚ ᱚᱸᱰᱮ ᱠᱚ ᱜᱤᱫᱽᱨᱟᱹ ᱠᱚᱠᱚ ᱛᱤᱸᱜᱩ ᱞᱮᱱᱟ, ᱩᱱᱠᱩ ᱡᱮ ᱵᱚᱞ ᱮᱢ ᱠᱟᱛᱮᱫ ᱠᱚ ᱨᱟᱹᱥᱠᱟᱹ ᱠᱚ ᱢᱚᱡᱽ ᱠᱚ ᱵᱩᱡᱷᱟᱹᱣᱮᱫ ᱛᱟᱦᱮᱸᱫ ᱫᱚ, ᱛᱚ ᱚᱱᱟ ᱠᱮᱥ ᱨᱮ ᱪᱮᱫ ᱪᱤᱠᱟᱹ ᱠᱚᱜᱼᱟ? ᱩᱱᱤ ᱦᱟᱹᱛᱤ ᱠᱩᱫᱟᱹᱣ ᱠᱩᱫᱟᱹᱣ ᱛᱮ ᱱᱩᱠᱩ ᱠᱚᱲᱟ ᱠᱚᱣᱟᱜ 12ᱭ ᱵᱟᱡᱟᱣ ᱠᱮᱜᱼᱟᱭ᱾ ᱚᱱᱟ ᱠᱮᱥ ᱨᱮ ᱦᱩᱭ ᱠᱚᱜᱼᱟ, ᱚᱠᱚᱭ ᱡᱩᱫᱤ ᱴᱟᱴᱠᱟᱭ ᱵᱷᱤᱸᱫᱟᱹᱲ ᱠᱚᱜᱼᱟᱭ, ᱛᱚᱵᱮ ᱫᱚ ᱩᱱᱤ ᱪᱮᱛᱟᱱ ᱛᱮ ᱞᱮᱵᱮᱫ ᱠᱟᱛᱮ ᱮ ᱥᱮᱱ ᱠᱚᱜᱼᱟᱭ᱾ ᱵᱟᱝ ᱞᱟᱹᱭᱚᱜᱚᱜᱼᱟ ᱱᱚᱣᱟ ᱠᱟᱛᱷᱟ ᱫᱚ, ᱪᱮᱫᱟᱜ ᱥᱮ ᱚᱠᱚᱭ ᱴᱟᱴᱠᱟᱭ ᱵᱷᱤᱸᱫᱟᱹᱲᱚᱜ ᱜᱮᱭᱟ, ᱚᱠᱚᱭ ᱵᱟᱭ ᱵᱷᱤᱸᱫᱟᱹᱲᱚᱜᱼᱟ, ᱱᱚᱣᱟ ᱫᱚ ᱜᱮᱨᱮᱱᱴᱤ ᱵᱟᱝ ᱞᱟᱹᱭᱚᱜᱚᱜᱼᱟ᱾ ᱜᱟᱛᱮ ᱠᱚ, ᱱᱤᱛᱚᱜ ᱫᱚ ᱫᱮᱞᱟ ᱯᱨᱚᱥᱟᱥᱚᱱᱤᱠ ᱠᱟᱛᱷᱟ ᱠᱟᱹᱴᱤᱡ ᱵᱚᱱ ᱨᱚᱯᱚᱲᱟ᱾ ᱯᱨᱚᱥᱟᱥᱚᱱᱤᱠ ᱵᱮᱵᱚᱥᱛᱷᱟ ᱪᱮᱫ ᱞᱮᱠᱟ ᱢᱮᱱᱟᱜ ᱠᱟᱜᱼᱟ, ᱪᱮᱫ ᱞᱮᱠᱟ ᱵᱟᱝ᱾ ᱱᱚᱣᱟ ᱜᱷᱚᱴᱚᱱᱟ ᱫᱤᱱ ᱦᱤᱞᱳᱜ ᱜᱮ ᱧᱮᱞᱚᱜ ᱠᱟᱱᱟ, ᱟᱹᱛᱩ ᱴᱚᱞᱟ ᱨᱮ ᱦᱟᱹᱛᱤ ᱠᱚ ᱵᱚᱞᱚᱱ ᱠᱟᱱᱟ, ᱟᱨᱦᱚᱸ ᱠᱚ ᱞᱟᱜᱟᱭᱮᱫ ᱠᱚᱣᱟ, ᱟᱹᱛᱩ ᱴᱚᱞᱟ ᱨᱮᱱ ᱦᱚᱲ ᱜᱮᱠᱚ ᱞᱟᱜᱟᱭᱮᱫ ᱠᱚᱣᱟ, ᱵᱤᱨ ᱵᱷᱤᱛᱤᱨ ᱠᱚ ᱵᱚᱞᱚᱱ ᱠᱟᱱᱟ᱾ ᱯᱷᱚᱨᱮᱥᱴᱚᱨᱟᱜ ᱩᱱᱟᱹᱜ ᱠᱟᱹᱢᱤ ᱵᱟᱝ ᱛᱟᱦᱮᱱ ᱠᱟᱱᱟ᱾ ᱯᱷᱚᱨᱮᱥᱴᱚᱨ ᱪᱤᱠᱟᱹᱛᱮ ᱟᱠᱚᱴ ᱠᱚᱣᱟᱭ? ᱯᱷᱚᱨᱮᱥᱴᱚᱨ ᱞᱤᱢᱤᱴᱮᱰ ᱢᱮᱱᱟᱜ ᱠᱚᱣᱟ, ᱦᱟᱹᱛᱤ ᱢᱟ ᱜᱚᱴᱟ ᱠᱚ ᱯᱟᱥᱱᱟᱣ ᱟᱠᱟᱱᱟ᱾ ᱯᱷᱚᱨᱮᱥᱴᱚᱨ ᱱᱚᱰᱮ ᱦᱮᱡ ᱵᱟᱲᱟᱛᱮ ᱦᱟᱱᱟ ᱴᱚᱞᱟ ᱨᱮ ᱦᱟᱹᱛᱤ ᱵᱚᱞᱚᱭᱮᱱᱟᱭ, ᱦᱟᱸᱰᱮ ᱥᱮᱱ ᱵᱟᱲᱟᱛᱮ ᱱᱟᱣᱟ ᱴᱚᱞᱟ ᱨᱮ ᱦᱤᱡᱩᱜ ᱠᱟᱱᱟᱭ᱾ ᱛᱚ ᱯᱷᱚᱨᱮᱥᱴᱚᱨ ᱫᱚᱥ ᱠᱟᱛᱮᱫ ᱦᱚᱸ ᱚᱱᱠᱟ ᱫᱚ ᱪᱮᱫ ᱦᱚᱸ ᱵᱟᱹᱱᱩᱜᱼᱟ᱾ ᱯᱨᱚᱥᱟᱥᱚᱱᱤᱠ ᱥᱛᱚᱨ ᱨᱮ ᱡᱩᱫᱤ ᱵᱮᱵᱚᱥᱛᱷᱟ ᱵᱟᱭ ᱦᱩᱭᱩᱜᱼᱟ, ᱛᱚᱵᱮ ᱫᱚ ᱪᱮᱫ ᱦᱚᱸ ᱵᱟᱭ ᱦᱩᱭᱩᱜᱼᱟ᱾ ᱠᱮᱵᱤᱱᱮᱴ ᱨᱮ ᱡᱟᱦᱟᱸ ᱠᱚ ᱢᱤᱴᱤᱝ ᱠᱟᱛᱮᱫ ᱡᱚ ᱵᱤᱞ ᱠᱚ ᱯᱟᱥᱮᱜᱼᱟ, ᱟᱹᱰᱤᱜᱟᱱ ᱡᱤᱱᱤᱥ ᱪᱮᱛᱟᱱ ᱨᱮ ᱵᱤᱞ ᱠᱚ ᱯᱟᱥᱮᱜᱼᱟ, ᱡᱚ ᱵᱤᱫᱷᱟᱱ ᱥᱚᱵᱷᱟ ᱠᱚᱨᱮ ᱡᱚ ᱢᱤᱴᱤᱝ ᱠᱟᱛᱮᱫ ᱟᱵᱚ ᱵᱚᱱ ᱧᱮᱞᱮᱫ ᱠᱚᱣᱟ, ᱯᱟᱨᱞᱤᱭᱟᱢᱮᱱᱴ ᱠᱚᱨᱮ ᱢᱤᱴᱤᱝ ᱠᱟᱛᱮᱫ ᱟᱹᱰᱤᱜᱟᱱ ᱵᱤᱞ ᱠᱚ ᱯᱟᱥᱮᱜᱼᱟ᱾ ᱡᱟᱦᱟᱸ ᱞᱮᱠᱟ ᱠᱤ ᱢᱤᱫᱴᱟᱝ ᱢᱤᱴᱤᱝ ᱦᱩᱭᱱᱟ ᱡᱮ ᱥᱩᱵᱷᱚᱫᱨᱟ ᱡᱳᱡᱚᱱᱟ ᱠᱚ ᱧᱟᱢᱟ, ᱟᱨ ᱢᱤᱫᱴᱟᱝ ᱢᱤᱴᱤᱝ ᱦᱩᱭᱱᱟ ᱵᱟᱝᱟ ᱪᱟᱣᱞᱮ ᱠᱚ ᱧᱟᱢᱟ, ᱟᱨ ᱢᱤᱫᱴᱟᱝ ᱢᱤᱴᱤᱝ ᱦᱩᱭᱱᱟ ᱥᱠᱩᱞ ᱵᱟᱠᱷᱨᱟ ᱱᱤᱱᱟᱹᱜ ᱯᱩᱭᱥᱟᱹ, ᱟᱨ ᱢᱤᱫᱴᱟᱝ ᱢᱤᱴᱤᱝ ᱦᱩᱭᱱᱟ ᱥᱚᱲᱚᱠ ᱠᱚ ᱵᱟᱠᱷᱨᱟ ᱱᱚᱝᱠᱟ ᱱᱚᱝᱠᱟ ᱯᱩᱭᱥᱟᱹ᱾ ᱱᱚᱜᱼᱚᱭ ᱡᱮ ᱯᱩᱭᱥᱟᱹ ᱠᱚ ᱢᱤᱴᱤᱝ ᱠᱟᱛᱮ ᱵᱤᱞ ᱠᱚ ᱯᱟᱥᱮᱫ ᱫᱚ, ᱱᱤᱱᱟᱹᱜ ᱠᱳᱴᱤ ᱴᱟᱠᱟ, ᱦᱟᱸᱰᱮ ᱱᱤᱱᱟᱹᱜ ᱠᱳᱴᱤ ᱴᱟᱠᱟ, ᱛᱚᱵᱮ ᱟᱹᱛᱩ ᱴᱚᱞᱟ ᱨᱮ ᱡᱮ ᱦᱟᱹᱛᱤ ᱠᱚ ᱵᱚᱞᱚᱱ ᱠᱟᱱᱟ, ᱩᱱᱠᱩ ᱟᱠᱚᱴ ᱵᱟᱠᱷᱨᱟ, ᱚᱱᱞᱤ ᱦᱟᱹᱛᱤ ᱠᱟᱛᱷᱟᱧ ᱞᱟᱹᱭᱟ, ᱤᱧ ᱫᱚ ᱮᱴᱟᱜ ᱠᱟᱛᱷᱟ ᱫᱚ ᱵᱟᱹᱧ ᱞᱟᱹᱭᱟ, ᱠᱷᱟᱹᱞᱤ ᱦᱟᱹᱛᱤ ᱵᱟᱠᱷᱨᱟ, ᱩᱱᱠᱩ ᱟᱠᱚᱴ ᱵᱟᱠᱷᱨᱟ ᱛᱤᱱᱟᱹᱜ ᱠᱳᱴᱤ ᱴᱟᱠᱟ ᱟᱨ ᱵᱟᱝ ᱛᱤᱱᱟᱹᱜ ᱞᱟᱠᱷ ᱴᱟᱠᱟ ᱱᱤᱛᱚᱜ ᱫᱷᱟᱹᱵᱤᱡ ᱛᱮ ᱥᱚᱨᱠᱟᱨᱮ ᱢᱚᱧᱡᱩᱨ ᱠᱟᱜᱼᱟᱭ? ᱚᱠᱚᱭ ᱯᱮ ᱞᱟᱹᱭ ᱫᱟᱲᱮᱭᱟᱜᱼᱟ? ᱚᱠᱚᱭ ᱥᱚᱨᱯᱚᱧᱪ, ᱚᱠᱚᱭ MLA, ᱚᱠᱚᱭ MP, ᱚᱠᱚᱭ ᱪᱤᱯ ᱢᱤᱱᱤᱥᱴᱟᱨ, ᱚᱠᱚᱭ ᱯᱮ ᱞᱟᱹᱭ ᱫᱟᱲᱮᱭᱟᱜᱼᱟ? ᱚᱠᱚᱭ ᱦᱟᱹᱛᱤ ᱟᱠᱚᱴ ᱵᱟᱠᱷᱨᱟ, ᱟᱹᱛᱩ ᱴᱚᱞᱟ ᱵᱟᱝ ᱵᱚᱞᱚ ᱵᱟᱠᱷᱨᱟ ᱛᱤᱱᱟᱹᱜ ᱠᱳᱴᱤ ᱴᱟᱠᱟ ᱱᱤᱛ ᱫᱷᱟᱹᱵᱤᱡ ᱛᱮ ᱢᱚᱧᱡᱩᱨ ᱟᱠᱟᱱᱟ? ᱤᱧ ᱢᱟ ᱵᱟᱹᱧ ᱵᱟᱰᱟᱭ ᱠᱟᱜᱼᱟ, ᱵᱟᱰᱟᱭ ᱦᱚᱪᱚᱧ ᱛᱟᱵᱚᱱ ᱯᱮ᱾ ᱪᱤᱠᱟᱹᱛᱮ ᱢᱚᱧᱡᱩᱨᱚᱜᱼᱟ ᱟᱨ ᱚᱠᱚᱭ ᱮᱢᱚᱜᱼᱟᱭ ᱚᱱᱟ ᱯᱩᱭᱥᱟᱹ? ᱚᱱᱟ ᱯᱩᱭᱥᱟᱹ ᱮᱢ ᱵᱟᱠᱷᱨᱟ ᱠᱷᱟᱱ ᱫᱚ ᱚᱱᱟ ᱵᱤᱥᱚᱭ ᱛᱮ ᱢᱟᱲᱟᱝ ᱰᱤᱥᱠᱚᱥ ᱫᱚᱨᱠᱟᱨ, ᱚᱱᱟ ᱨᱮᱱᱟᱜ ᱯᱨᱚᱵᱞᱮᱢ ᱢᱟᱲᱟᱝ ᱵᱟᱰᱟᱭ ᱫᱚᱨᱠᱟᱨ᱾ ᱪᱮᱫ ᱚᱱᱟ ᱫᱚ ᱥᱟᱹᱨᱤᱜᱮ ᱢᱟᱨᱟᱝ ᱯᱨᱚᱵᱞᱮᱢ ᱠᱟᱱᱟ ᱥᱮ ᱦᱩᱰᱤᱧ ᱯᱨᱚᱵᱞᱮᱢ ᱠᱟᱱᱟ? ᱚᱱᱟ ᱵᱟᱠᱷᱨᱟ ᱛᱮᱫᱚ ᱱᱩᱠᱩ ᱞᱳᱠᱟᱞ ᱮᱨᱤᱭᱟ ᱨᱮ ᱡᱟᱦᱟᱸᱭ ᱟᱵᱚᱨᱮᱱ ᱡᱚᱱᱚᱯᱨᱚᱛᱤᱱᱤᱫᱷᱤ ᱠᱚ ᱛᱟᱦᱮᱱ ᱠᱟᱱᱟ, ᱚᱠᱚᱭ ᱠᱚ ᱛᱟᱦᱮᱱ ᱠᱟᱱᱟ? ᱯᱩᱭᱞᱩ ᱢᱟ ᱣᱟᱨᱰ ᱢᱮᱢᱵᱚᱨᱮ ᱛᱟᱦᱮᱱ ᱠᱟᱱᱟ, ᱩᱱᱤ ᱥᱚᱨᱯᱚᱧᱪ ᱮ ᱵᱟᱰᱟᱭ ᱦᱚᱪᱚᱭᱟᱭ, ᱥᱚᱨᱯᱚᱧᱪ ᱧᱮᱞ ᱤᱫᱤᱭᱟᱭ, ᱟᱨ ᱵᱟᱝ ᱥᱚᱨᱯᱚᱧᱪ ᱵᱟᱰᱟᱭ ᱵᱟᱲᱟ ᱠᱟᱛᱮ ᱩᱱᱤ ᱪᱮᱛᱟᱱ ᱞᱮᱵᱮᱞ ᱨᱮᱱ ᱟᱡ ᱞᱮᱠᱟᱱ ᱠᱚ ᱡᱟᱦᱟᱸᱭ ᱠᱚ ᱦᱮᱱᱟᱜ ᱠᱚᱣᱟ ᱱᱮᱛᱟ ᱠᱚ, ᱩᱱᱠᱩᱭ ᱵᱟᱰᱟᱭ ᱦᱚᱪᱚ ᱠᱚᱣᱟᱭ, MLA ᱠᱚᱠᱚ ᱵᱟᱰᱟᱭ ᱦᱚᱪᱚ ᱠᱚᱣᱟ, MP ᱠᱚᱠᱚ ᱵᱟᱰᱟᱭ ᱦᱚᱪᱚ ᱠᱚᱣᱟ᱾ ᱢᱩᱪᱟᱹᱫ ᱨᱮ ᱚᱱᱟ ᱠᱟᱛᱷᱟ ᱵᱤᱫᱷᱟᱱ ᱥᱚᱵᱷᱟ ᱚᱱᱮ ᱡᱮ ᱠᱮᱵᱤᱱᱮᱴ ᱢᱤᱴᱤᱝ ᱡᱚᱠᱷᱟᱜ ᱠᱚ ᱨᱟᱠᱟᱵᱟ ᱡᱮ ᱟᱞᱮ ᱮᱨᱤᱭᱟ ᱨᱮ ᱟᱹᱰᱤᱜᱟᱱ ᱦᱚᱲ ᱱᱚᱝᱠᱟ ᱮᱴᱠᱮᱴᱚᱬᱮ ᱨᱮᱠᱚ ᱧᱩᱨᱩᱜ ᱠᱟᱱᱟ, ᱡᱮ ᱦᱟᱹᱛᱤ ᱤᱫᱤ ᱠᱟᱛᱮ ᱟᱹᱰᱤᱜᱟᱱ ᱫᱷᱚᱱᱚ ᱡᱤᱵᱚᱱ ᱱᱚᱥᱴᱚᱜ ᱠᱟᱱᱟ᱾ ᱜᱚᱢᱠᱮ ᱠᱚ ᱟᱨ ᱵᱟᱝ ᱥᱟᱨ ᱠᱚ, ᱱᱚᱣᱟ ᱠᱚ ᱪᱤᱠᱟᱹ ᱛᱮᱵᱚᱱ ᱥᱚᱞᱵᱷᱟ, ᱚᱱᱟ ᱵᱟᱠᱷᱨᱟ ᱠᱟᱹᱴᱤᱡ ᱱᱤᱦᱟᱹᱛᱤ ᱫᱚᱨᱠᱟᱨ ᱠᱟᱱ ᱜᱮᱭᱟ᱾ ᱱᱚᱣᱟ ᱵᱟᱠᱷᱨᱟ ᱦᱚᱸ ᱠᱤᱪᱷᱤ ᱯᱩᱭᱥᱟᱹ ᱯᱚᱛᱨᱚ ᱢᱚᱧᱡᱩᱨ ᱫᱚᱨᱠᱟᱨ, ᱚᱱᱟ ᱨᱮᱱᱟᱜ ᱵᱮᱵᱚᱥᱛᱷᱟ ᱵᱟᱠᱷᱨᱟ ᱪᱤᱠᱟᱹᱛᱮ ᱩᱱᱠᱩ ᱵᱟᱠᱚ ᱦᱤᱡᱩᱜᱼᱟ᱾ ᱛᱚ ᱚᱸᱰᱮ ᱡᱩᱫᱤ ᱵᱟᱨ ᱵᱟᱨ ᱢᱤᱫᱴᱟᱝ ᱫᱟᱹᱵᱤ ᱨᱟᱠᱟᱵᱼᱟ, ᱵᱟᱨ ᱵᱟᱨ ᱡᱩᱫᱤ ᱚᱸᱰᱮ ᱢᱤᱫᱴᱟᱝ ᱫᱟᱹᱵᱤ ᱥᱟᱠᱟᱢ ᱮᱢᱚᱜᱚᱜᱼᱟ, ᱚᱸᱰᱮ ᱫᱤᱱ ᱥᱟᱨᱟ ᱜᱮ ᱡᱩᱫᱤ ᱚᱱᱟ ᱠᱟᱛᱷᱟ ᱪᱮᱛᱟᱱ ᱨᱮ ᱰᱤᱥᱠᱚᱥ ᱦᱩᱭᱩᱜᱼᱟ, ᱟᱵᱚ ᱞᱳᱠᱟᱞ ᱮᱨᱤᱭᱟ ᱟᱨ ᱵᱟᱝ ᱵᱷᱚᱸᱡᱽ ᱫᱤᱥᱚᱢ ᱨᱮᱱ MLA, MP ᱠᱚ ᱡᱩᱫᱤ ᱱᱚᱣᱟ ᱠᱟᱛᱷᱟ ᱠᱚ ᱨᱟᱠᱟᱵᱟ, ᱚᱵভিᱭᱟᱥᱞᱤ ᱚᱸᱰᱮ ᱫᱚ ᱠᱟᱛᱷᱟ ᱨᱟᱠᱟᱵ ᱮᱱ ᱯᱚᱨᱮ ᱚᱱᱟ ᱪᱮᱛᱟᱱ ᱨᱮᱠᱚ ᱩᱭᱦᱟᱹᱨ ᱟᱹᱪᱩᱨᱟ, ᱤᱱᱟᱹ ᱯᱚᱨᱮ ᱦᱩᱭ ᱫᱟᱲᱮᱭᱟᱜᱼᱟ ᱯᱩᱭᱥᱟᱹ ᱠᱚ ᱢᱚᱧᱡᱩᱨᱟ᱾ ᱟᱨ ᱚᱸᱰᱮ ᱜᱮ ᱵᱟᱢ ᱨᱟᱠᱟᱵᱟ, ᱰᱤᱥᱠᱚᱥ ᱨᱮᱜᱮ ᱵᱟᱢ ᱟᱹᱜᱩᱭᱟ, ᱱᱚᱰᱮᱱᱤᱡ ᱥᱚᱨᱯᱚᱸᱪ, ᱱᱚᱰᱮᱱᱤᱡ MLA, MP ᱢᱟ ᱪᱮᱫ ᱦᱚᱸ ᱵᱟᱝᱟ, ᱚᱱᱟ ᱜᱤᱫᱤ ᱜᱮ ᱠᱷᱟᱹᱛᱤᱨ ᱢᱟᱹᱛᱤᱨ ᱪᱮᱫ ᱦᱚᱸ ᱵᱟᱝᱟ᱾ ᱟᱡ ᱮ ᱪᱟᱞᱟᱣᱱᱟ, ᱫᱩᱲᱩᱵ ᱠᱚᱜᱼᱟ ᱠᱚ ᱟᱨᱟᱢ ᱥᱮ, ᱱᱚᱝᱠᱟ ᱠᱚ ᱫᱩᱲᱩᱵ ᱠᱚᱜᱼᱟ, ᱠᱚᱭᱚᱜ ᱠᱟᱜᱼᱟ ᱠᱚ ᱪᱮᱫ ᱠᱚᱠᱚ ᱢᱤᱴᱤᱝ ᱮᱜᱼᱟ ᱪᱮᱫ ᱠᱚ ᱵᱟᱝ, ᱵᱟᱥ ᱛᱷᱟᱭᱚ ᱧᱚᱜᱟ ᱠᱚ ᱠᱟᱹᱴᱤᱡ, ᱚᱱᱟ ᱴᱮᱵᱩᱞ ᱪᱮᱛᱟᱱ ᱨᱮᱠᱚ ᱛᱷᱟᱭᱚ, ᱠᱟᱢ ᱠᱷᱚᱛᱚᱢ᱾ ᱱᱚᱰᱮ ᱠᱷᱚᱡ ᱡᱮ ᱠᱚ ᱡᱤᱛᱠᱟᱹᱨ ᱠᱟᱛᱮᱫ ᱠᱚ ᱪᱟᱞᱟᱣ ᱞᱮᱱᱟ ᱱᱚᱣᱟ ᱮᱨᱤᱭᱟ ᱨᱮᱱᱟᱜ ᱥᱚᱢᱚᱥᱥᱟ ᱚᱸᱰᱮ ᱨᱟᱠᱟᱵ ᱵᱟᱠᱷᱨᱟ᱾ ᱥᱚᱢᱚᱥᱥᱟ ᱫᱚ ᱠᱷᱟᱹᱞᱤ ᱫᱟᱜ ᱥᱚᱢᱚᱥᱥᱟ, ᱚᱞ ᱯᱟᱲᱦᱟᱣ ᱥᱚᱢᱚᱥᱥᱟ ᱟᱨ ᱨᱮᱸᱜᱮᱡ ᱱᱟᱪᱟᱨ ᱥᱚᱢᱚᱥᱥᱟ ᱫᱚ ᱵᱟᱝ᱾ ᱦᱟᱹᱛᱤ ᱡᱩ ᱦᱤᱡᱩᱜ ᱠᱟᱱᱟ ᱠᱚ, ᱟᱹᱛᱩ ᱦᱮᱡ ᱠᱟᱛᱮᱫ ᱠᱚ ᱦᱚᱲ ᱠᱚ ᱜᱚᱡᱮᱫ ᱠᱚᱫᱚ, ᱱᱚᱣᱟ ᱦᱚᱸ ᱢᱤᱫᱴᱟᱝ ᱥᱚᱢᱚᱥᱥᱟ ᱠᱟᱱᱟ᱾ ᱱᱚᱣᱟ ᱟᱹᱰᱤ ᱵᱤᱜᱽ ᱯᱨᱚᱵᱞᱮᱢ ᱠᱟᱱᱟ ᱱᱚᱣᱟ ᱫᱚ ᱱᱤᱛᱟᱜ ᱡᱟᱢᱟᱱᱟ ᱨᱮ᱾ ᱱᱤᱛ ᱡᱚ ᱟᱹᱛᱩ ᱴᱚᱞᱟ ᱨᱮᱱᱟᱜ ᱥᱚᱢᱚᱥᱥᱟ ᱫᱚ ᱱᱚᱣᱟ ᱟᱹᱰᱤ ᱢᱟᱨᱟᱝ ᱥᱚᱢᱚᱥᱥᱟ ᱠᱟᱱᱟ᱾ ᱱᱤᱛᱚᱜ ᱦᱟᱹᱛᱤ ᱠᱚ ᱥᱮᱱᱚᱜ ᱠᱟᱱᱟ, ᱪᱟᱞᱟᱜ ᱠᱟᱱᱟ ᱠᱚ, ᱵᱟᱹᱫᱽ ᱥᱮᱱ ᱠᱚ ᱥᱮᱱᱚᱜᱼᱟ, ᱵᱟᱹᱫᱽ ᱨᱮᱱᱟᱜ ᱦᱩᱲᱩ ᱠᱚ ᱡᱚᱢᱟ᱾ 4-5 ᱢᱟᱥ ᱦᱩᱭ ᱟᱛᱮᱫ ᱱᱚᱜᱼᱚᱭ ᱡᱟᱦᱟᱸ ᱵᱟᱹᱫᱽ ᱨᱮ ᱦᱩᱲᱩ ᱟᱵᱚ ᱵᱚᱱ ᱜᱮᱞᱮ ᱦᱚᱪᱚ ᱠᱟᱜᱼᱟ, ᱱᱤᱛᱚᱜ ᱵᱤᱞᱤ ᱟᱠᱟᱱᱟ, ᱱᱤᱛ ᱤᱨ ᱚᱠᱛᱚ ᱥᱮᱴᱮᱨ ᱟᱠᱟᱱᱟ, ᱱᱤᱛᱚᱜ ᱦᱟᱹᱛᱤ ᱠᱚ ᱵᱚᱞᱚᱱ ᱛᱮ ᱡᱷᱚᱛᱚ ᱠᱚ ᱡᱚᱢ ᱪᱟᱵᱟ ᱜᱚᱫ ᱠᱟᱜᱼᱟ᱾ ᱛᱟᱨ ᱢᱟᱱᱮ ᱡᱷᱚᱛᱚ ᱵᱮᱠᱟᱨ, ᱵᱚᱨᱵᱟᱫ᱾ ᱟᱹᱰᱤ ᱫᱩᱠ ᱵᱩᱡᱷᱟᱹᱜ ᱠᱟᱱᱟ ᱜᱚᱢᱠᱮ ᱠᱚ ᱥᱟᱱᱟᱢ ᱠᱚ᱾ ᱛᱚ ᱱᱚᱜᱼᱚ ᱱᱚᱣᱟ ᱵᱷᱤᱰᱤᱭᱳ ᱧᱮᱞ ᱠᱟᱛᱮᱫ ᱯᱩᱭᱞᱩ ᱯᱩᱭᱞᱩ ᱢᱟ ᱠᱚᱢᱮᱰᱤ ᱞᱮᱠᱟᱛᱤᱧ ᱞᱟᱹᱭᱟᱫ ᱯᱮ ᱛᱟᱵᱚᱱᱟ, ᱛᱟᱭᱚᱢ ᱵᱤᱫᱟᱹᱞ ᱢᱟ ᱟᱹᱰᱤ ᱥᱤᱨᱤᱭᱟᱥ, ᱪᱮᱫᱟᱜ ᱥᱮ ᱱᱚᱝᱠᱟᱱ ᱜᱷᱚᱴᱚᱱᱟ ᱢᱮᱫ ᱢᱟᱲᱟᱝ ᱨᱮ ᱧᱮᱞ ᱠᱟᱛᱮᱫ ᱥᱟᱦᱟᱣ ᱵᱟᱝ ᱜᱟᱱᱚᱜ ᱠᱟᱱᱟ᱾ ᱚᱱᱟ ᱠᱷᱟᱹᱛᱤᱨ ᱱᱚᱣᱟ ᱠᱟᱛᱷᱟ ᱠᱚᱫᱚᱧ ᱞᱟᱹᱭ ᱥᱚᱫᱚᱨ ᱠᱮᱜᱼᱟ᱾ ᱴᱷᱤᱠ ᱜᱮᱭᱟ, ᱛᱚᱵᱮ ᱥᱟᱱᱟᱢ ᱠᱚ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ, ᱟᱨ ᱢᱤᱫᱴᱟᱝ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾